ᱨᱚᱦᱚᱲ ᱮᱱᱟ, ᱜᱚᱫ ᱵᱟᱞᱮ ᱜᱚᱫ ᱟᱠᱟᱫ ᱛᱮ ᱱᱚᱣᱟ ᱨᱮᱜᱮ ᱫᱟᱨᱮ ᱩᱛᱟᱹᱨ ᱮᱱᱟ᱾ ᱢᱟ, ᱱᱚᱰᱮ ᱜᱮ ᱟᱝᱠᱩᱨ ᱮᱱᱟ᱾ ᱢᱟᱹᱪᱤ ᱢᱟᱨᱠᱮᱴ, ᱟᱨ ᱛᱮᱦᱮᱧ ᱫᱚ ᱢᱚᱝᱜᱚᱞᱵᱟᱨ ᱠᱟᱱᱟ, ᱦᱤᱲᱤᱧ ᱟᱠᱟᱫ ᱟᱹᱧ, ᱟᱹᱰᱤ ᱡᱟᱹᱥᱛᱤ ᱜᱮ ᱵᱷᱤᱲ ᱜᱮᱭᱟ᱾ ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱮᱦᱮᱧ ᱫᱚ ᱠᱟᱱᱟ 16 ᱟᱜᱚᱥᱴ, ᱟᱨ ᱡᱟᱦᱟᱸ ᱞᱮᱠᱟ ᱤᱧᱟᱹᱜ ᱰᱮᱞᱤ ᱨᱩᱴᱤᱱ ᱠᱟᱱᱟ ᱛᱤᱧ, ᱚᱱᱟ ᱦᱤᱥᱟᱹᱵ ᱛᱮᱜᱮ ᱛᱮᱦᱮᱧ ᱫᱚ ᱥᱮᱛᱟᱜ ᱥᱮᱛᱟᱜ ᱡᱚᱜ ᱨᱟᱪᱟ ᱠᱟᱹᱢᱤ ᱵᱟᱲᱟ ᱠᱚ ᱡᱚᱛᱚᱣᱟᱜ ᱥᱟᱹᱛ ᱟᱠᱟᱫ ᱟᱹᱧ᱾ ᱟᱨ ᱱᱤᱛᱚᱜ ᱵᱟᱡᱟᱜ ᱠᱟᱱᱟ 7 ᱜᱟᱱ᱾ ᱛᱚ ᱛᱮᱦᱮᱧ ᱫᱚ ᱟᱭᱳ ᱥᱟᱞᱟᱜ ᱟᱞᱮ ᱵᱟᱲᱜᱮ ᱨᱮᱱᱟᱜ ᱜᱷᱟᱸᱜᱽᱨᱟ ᱠᱚᱞᱤᱧ ᱜᱚᱫ ᱞᱟᱹᱜᱤᱫ, ᱪᱮᱫᱟᱜ ᱥᱮ ᱠᱚᱞᱮᱡᱽ ᱤᱧ ᱪᱟᱞᱟᱜᱼᱟ, ᱮᱱᱠᱷᱟᱱ ᱞᱟᱧᱪ ᱵᱚᱠᱥ ᱢᱟ ᱤᱫᱤ ᱦᱩᱭᱩᱜ ᱜᱮᱭᱟ, ᱪᱮᱫᱟᱜ ᱥᱮ 10 ᱠᱷᱚᱱ 4 ᱵᱟᱡᱮ ᱦᱟᱹᱵᱤᱡ ᱛᱟᱦᱮᱱᱟᱞᱮ᱾ ᱛᱚ ᱚᱱᱟ ᱵᱟᱠᱷᱨᱟ ᱜᱮ ᱛᱮᱦᱮᱧ ᱫᱚ ᱜᱷᱟᱸᱜᱽᱨᱟ ᱠᱚ ᱩᱛᱩ ᱦᱩᱭᱩᱜᱼᱟ ᱱᱟᱦᱟᱜ᱾ ᱛᱚ ᱟᱭᱳ ᱥᱟᱞᱟᱜ ᱜᱚᱫ ᱟᱹᱞᱤᱧ᱾ ᱪᱚᱞᱚ ᱛᱚᱵᱮ ᱛᱮᱦᱮᱧᱟᱜ ᱵᱞᱚᱜ ᱵᱚᱱ ᱮᱛᱚᱦᱚᱵ ᱞᱮᱜᱮ᱾ ᱟᱨ ᱱᱚᱜᱼᱚ ᱱᱚᱝᱠᱟ ᱛᱮᱫᱚ ᱦᱚᱛᱚᱫ ᱱᱟᱹᱲᱤ ᱠᱚ ᱫᱚᱢᱮ ᱱᱟᱹᱲᱤ ᱞᱮᱱ ᱛᱟᱦᱮᱸᱫ, ᱢᱮᱱᱠᱷᱟᱱ ᱡᱟᱹᱯᱩᱫ ᱠᱷᱟᱹᱛᱤᱨ ᱜᱮ ᱡᱚᱛᱚ ᱜᱚᱡ ᱮᱱᱟ᱾ ᱱᱚᱜᱼᱚᱭ ᱱᱟᱹᱲᱤ ᱠᱚ ᱪᱮᱫ ᱞᱮᱠᱟ ᱟᱠᱟᱱᱟ, ᱡᱚᱛᱚ ᱞᱟᱴᱷᱟ ᱟᱠᱟᱱᱟ᱾ ᱟᱨ ᱠᱟᱨᱤᱭᱟ ᱯᱟᱛᱟ ᱫᱟᱨᱮ ᱢᱟ ᱟᱹᱰᱤ ᱡᱟᱹᱥᱛᱤ ᱜᱮ ᱩᱥᱩᱞ ᱮᱱᱟ, ᱦᱚᱲ ᱠᱚ ᱯᱟᱨᱚᱢ ᱫᱟᱨᱮᱭᱮᱱᱟ᱾ ᱟᱨ ᱦᱩᱰᱤᱧ ᱦᱩᱰᱤᱧᱟᱜ ᱦᱚᱸ ᱱᱚᱜᱼᱚ ᱱᱟ ᱚᱛ ᱠᱚᱨᱮ ᱫᱚᱢᱮ ᱢᱮᱱᱟᱜᱼᱟ᱾ ᱮᱭ ᱟᱹᱰᱤ ᱜᱟᱱ ᱫᱚ ᱯᱟᱞᱮ ᱡᱚ ᱠᱟᱛᱮ ᱦᱟᱲᱟᱢ ᱮᱱᱟ ᱭᱳ, ᱨᱚᱦᱚᱲ ᱮᱱᱟ ᱱᱚᱜᱼᱚᱭ᱾ ᱦᱚᱸᱜᱼᱚ᱾ ᱟᱫᱚ ᱤᱛᱟᱹ ᱞᱮᱠᱟᱱᱟᱜ ᱠᱚᱫᱚ ᱵᱟᱢ ᱜᱚᱫᱟ ᱥᱮ ᱭᱳ? ᱩᱛᱩ ᱞᱮᱠᱟᱱᱟᱜ ᱠᱚᱜᱮ᱾ ᱤᱛᱟᱹ ᱫᱚᱦᱚ ᱫᱚ ᱵᱟᱭ ᱜᱟᱱᱚᱜᱼᱟ, ᱠᱤᱨᱤᱧᱟᱜ ᱜᱮ ᱤᱛᱟᱹ ᱫᱚ ᱵᱮᱥ ᱦᱩᱭᱩᱜᱼᱟ᱾ ᱦᱳᱭ ᱛᱚ᱾ ᱟᱫᱚ ᱨᱚᱦᱚᱲᱟᱜ ᱦᱚᱸᱢ ᱚᱰᱚᱠ ᱛᱟᱨᱟᱭᱮᱜᱼᱟ? ᱦᱳᱭ, ᱩᱛᱩᱭᱟᱞᱮ ᱚᱱᱟ ᱦᱚᱸ ᱩᱨ ᱠᱟᱛᱮ᱾ ᱚ᱾ ᱫᱚᱢᱮ ᱵᱟᱦᱟ ᱟᱠᱟᱱᱟ᱾ ᱩᱨᱩ ᱠᱚᱠᱚ ᱞᱟᱴᱷᱟ ᱟᱠᱟᱱᱟ᱾ ᱩᱨᱩ ᱫᱚ ᱵᱟᱝ ᱠᱟᱱᱟᱭ ᱭᱳ, ᱪᱤᱞᱤ ᱠᱟᱱᱟᱭ ᱱᱩᱭ ᱫᱚ? ᱚᱱᱟ ᱜᱷᱟᱸᱜᱽᱨᱟ ᱤᱭᱟᱹ ᱨᱮᱜᱮ᱾ ᱜᱷᱟᱸᱜᱽᱨᱟ ᱜᱮ ᱨᱚᱦᱚᱲ ᱮᱱᱟ, ᱜᱚᱫ ᱵᱟᱞᱮ ᱜᱚᱫ ᱟᱠᱟᱫ ᱛᱮ ᱱᱚᱣᱟ ᱨᱮᱜᱮ ᱫᱟᱨᱮ ᱩᱛᱟᱹᱨ ᱮᱱᱟ᱾ ᱢᱟ, ᱱᱚᱰᱮ ᱜᱮ ᱟᱝᱠᱩᱨ ᱮᱱᱟ᱾ ᱟᱝᱠᱩᱨᱚᱜ ᱜᱮᱭᱟ᱾ ᱦᱚᱸ, ᱡᱚ ᱨᱮᱜᱮ᱾ ᱟᱨ ᱯᱟᱨᱟᱵᱽ ᱨᱮ ᱡᱤᱞ ᱦᱟᱹᱠᱩ ᱠᱚ ᱩᱱᱟᱹᱜ ᱡᱚᱢ ᱦᱩᱭᱩᱜ ᱠᱟᱱ ᱛᱟᱦᱮᱸᱫ ᱥᱮ, ᱟᱨ ᱪᱮᱫ ᱞᱮᱠᱟᱨᱮ ᱜᱷᱟᱸᱜᱽᱨᱟᱢ ᱩᱛᱩᱭᱟ? ᱢᱟ, ᱡᱚ ᱟᱠᱟᱱ ᱜᱮᱭᱟ ᱱᱚᱜᱼᱚ ᱱᱟ ᱠᱚᱨᱮ᱾ ᱛᱮᱦᱮᱧ ᱫᱚ ᱡᱟᱦᱟᱸ ᱛᱤᱱᱟᱹᱜ ᱢᱮᱱᱟᱜᱼᱟ ᱚᱰᱚᱠ ᱠᱟᱜ ᱦᱩᱭᱩᱜᱼᱟ, ᱵᱟᱝᱠᱷᱟᱱ ᱫᱚ ᱟᱨᱦᱚᱸ ᱱᱟᱜ ᱦᱟᱲᱟᱢᱚᱜᱼᱟ᱾ ᱱᱮᱜᱼᱮ ᱱᱤᱱᱟᱹᱜ ᱜᱟᱱ ᱜᱷᱟᱸᱜᱽᱨᱟᱧ ᱜᱚᱫ ᱠᱮᱜᱼᱟ ᱤᱧ ᱫᱚ᱾ ᱤᱧ ᱦᱚᱸ ᱱᱮᱜᱼᱮ ᱱᱤᱱᱟᱹᱜ ᱜᱟᱱ, ᱟᱨ ᱤᱧ ᱫᱚ ᱵᱤᱞᱤᱭᱟᱜ ᱠᱚᱦᱚᱧ ᱢᱮᱥᱟ ᱜᱚᱫ ᱟᱠᱟᱜᱼᱟ᱾ ᱡᱟᱝ ᱠᱚᱧ ᱩᱨᱟ ᱱᱟᱦᱟᱜ᱾ ᱦᱳᱭ, ᱱᱚᱣᱟ ᱠᱚ ᱵᱟᱪᱷᱟᱣ ᱦᱩᱭᱩᱜᱼᱟ, ᱱᱚᱣᱟ ᱵᱮᱥᱟᱜ ᱠᱚ ᱩᱛᱩ ᱦᱩᱭᱩᱜᱼᱟ᱾ ᱪᱚᱞᱚ, ᱥᱟᱵ ᱛᱟᱞᱟᱝ ᱢᱮ᱾ ᱵᱮᱥᱟᱜ ᱠᱚ ᱩᱛᱩ ᱦᱩᱭᱩᱜᱼᱟ, ᱚᱱᱟ ᱵᱤᱞᱤᱭᱟᱜ ᱠᱚᱫᱚ ᱵᱟᱪᱷᱟᱣ ᱦᱩᱭᱩᱜᱼᱟ᱾ ᱵᱟᱪᱷᱟᱣ ᱦᱩᱭᱩᱜᱼᱟ ᱟᱨ ᱩᱨ ᱠᱟᱛᱮ ᱢᱮᱥᱟ ᱢᱤᱥᱤ ᱟᱹᱰᱤ ᱪᱮᱦᱨᱟ᱾ ᱱᱤᱛᱚᱜ ᱫᱚ ᱱᱚᱣᱟ ᱜᱷᱟᱸᱜᱽᱨᱟ ᱠᱚ ᱤᱫᱤ ᱠᱟᱛᱮᱱ ᱜᱮᱫ ᱦᱩᱭᱩᱜᱼᱟ ᱟᱨ ᱟᱹᱞᱩ ᱥᱟᱞᱟᱜ ᱩᱛᱩ ᱦᱩᱭᱩᱜᱼᱟ᱾ ᱟᱨ ᱟᱴᱟ ᱠᱚᱧ ᱥᱤᱯᱤ ᱜᱚᱫ ᱛᱮ ᱨᱩᱴᱤ ᱠᱚᱧ ᱵᱮᱱᱟᱣᱟ᱾ ᱟᱨ ᱵᱮᱱᱟᱣ ᱥᱟᱹᱛ ᱞᱮᱠᱷᱟᱱ ᱜᱮ ᱱᱟᱦᱟᱜ ᱩᱢ ᱵᱟᱲᱟ ᱠᱟᱛᱮ ᱥᱟᱯᱲᱟᱜ ᱦᱩᱭᱩᱜᱼᱟ᱾ ᱟᱨ 9 ᱵᱟᱡᱮ ᱛᱮ ᱚᱲᱟᱜ ᱠᱷᱚᱱ ᱚᱰᱚᱠᱚᱜ ᱦᱩᱭᱩᱜᱼᱟ ᱠᱞᱟᱥ ᱞᱟᱹᱜᱤᱫ, ᱵᱟᱠᱷᱟᱱ ᱚᱱᱛᱮ ᱦᱚᱸ ᱱᱟᱦᱟᱜ ᱜᱷᱟᱹᱲᱤᱠᱚᱜᱼᱟ᱾ ᱫᱮᱞᱟ ᱞᱚᱜᱚᱱ ᱞᱚᱜᱚᱱ᱾ ᱵᱟᱵᱟ ᱞᱟᱹᱜᱤᱫ ᱟᱹᱰᱤ ᱜᱟᱱ ᱱᱟᱥᱛᱟ ᱠᱚ, ᱱᱟᱥᱛᱟ ᱢᱟᱱᱮ, ᱨᱩᱴᱤ ᱠᱚᱫᱚ ᱟᱹᱣᱨᱤ ᱞᱮ ᱤᱥᱤᱱᱟ᱾ ᱟᱫᱚ ᱥᱮᱛᱟᱜ ᱥᱮᱛᱟᱜ ᱨᱮ ᱯᱷᱨᱩᱴᱥ ᱠᱚᱜᱮ ᱟᱹᱨᱩᱵ ᱵᱟᱲᱟ ᱠᱟᱛᱮ ᱜᱮᱫ ᱠᱟᱛᱮ ᱤᱧ ᱮᱢᱟ ᱧᱚᱜ ᱟᱭᱟ, ᱡᱚᱢ ᱦᱟᱛᱟᱲᱟᱭ ᱱᱤᱭᱩᱡᱽ ᱠᱚ ᱧᱮᱞ ᱧᱮᱞ ᱛᱮ᱾ ᱱᱚᱜᱼᱚᱭ ᱛᱟᱨᱟ ᱟᱭᱳ ᱟᱫᱷᱮᱱ ᱠᱚ ᱵᱤᱞᱤᱭᱟᱜ ᱨᱮᱱᱟᱜ ᱜᱷᱟᱸᱜᱽᱨᱟ ᱨᱮᱱᱟᱜ ᱫᱚ ᱡᱟᱝ ᱠᱚᱭ ᱥᱟᱞᱟ ᱚᱰᱚᱠ ᱠᱮᱜᱼᱟ᱾ ᱟᱫᱚ ᱱᱚᱜᱼᱚ ᱱᱚᱝᱠᱟ ᱟᱝᱠᱩᱨ ᱧᱚᱜ ᱟᱠᱟᱱᱟ᱾ ᱟᱫᱚ ᱟᱝᱠᱩᱨ ᱣᱟᱞᱟ ᱨᱮᱜᱮ ᱡᱟᱹᱥᱛᱤ ᱵᱷᱤᱴᱟᱢᱤᱱ ᱫᱚ ᱛᱟᱦᱮᱱᱟ, ᱦᱮᱸ ᱭᱳ? ᱵᱷᱤᱴᱟᱢᱤᱱ ᱧᱟᱢᱚᱜᱼᱟ ᱡᱚᱢ ᱨᱮ᱾ ᱦᱳᱭ, ᱚᱱᱟ ᱫᱚ᱾ ᱟᱨ ᱟᱹᱞᱩ ᱫᱚ? ᱴᱷᱤᱠ ᱜᱮᱭᱟ᱾ ᱟᱹᱞᱩ ᱱᱚᱜᱼᱚᱭ ᱠᱟᱹᱡ ᱢᱮᱥᱟ, ᱟᱹᱞᱩ ᱫᱚ ᱵᱟᱹᱧ ᱢᱮᱥᱟᱭᱟ᱾ ᱦᱳᱭ, ᱴᱷᱤᱠ ᱜᱮᱭᱟ, ᱢᱟ ᱛᱚᱵᱮ᱾ ᱥᱮᱸᱜᱮᱞ ᱡᱩᱞ ᱠᱟᱜ ᱟᱹᱧ, ᱤᱧ ᱫᱚ ᱨᱩᱴᱤᱧ ᱤᱥᱤᱱ ᱦᱟᱛᱟᱲᱮᱜᱼᱟ᱾ ᱢᱟ, ᱟᱨ ᱜᱮᱫ ᱥᱟᱹᱛ ᱠᱟᱛᱮ ᱛᱟᱦᱞᱮ ᱩᱛᱩ ᱜᱚᱫ ᱛᱟᱞᱟᱝ ᱢᱮ᱾ ᱱᱚᱰᱮ ᱫᱚ ᱤᱧ ᱨᱩᱴᱤᱧ ᱤᱥᱤᱱᱮᱜᱼᱟ, ᱟᱨ ᱤᱧ ᱫᱚ ᱜᱮᱥ ᱪᱩᱞᱦᱟᱹ ᱠᱷᱚᱱ ᱡᱟᱹᱥᱛᱤ ᱫᱚ ᱥᱟᱦᱟᱱ ᱪᱩᱞᱦᱟᱹ ᱨᱮᱱᱟᱜ ᱨᱩᱴᱤ ᱜᱮ ᱥᱤᱵᱤᱞᱤᱧᱟ᱾ ᱚᱱᱟ ᱞᱟᱹᱜᱤᱫ ᱥᱟᱦᱟᱱ ᱪᱩᱞᱦᱟᱹ ᱨᱮᱜᱮ ᱨᱩᱴᱤ ᱫᱚ ᱤᱥᱤᱱᱟᱹᱧ᱾ ᱟᱨ ᱱᱚᱜᱼᱚ ᱱᱚᱝᱠᱟ ᱤᱥᱤᱱᱚᱜ ᱠᱟᱱ ᱛᱤᱧᱟᱹ ᱤᱧᱟᱹᱜ ᱨᱩᱴᱤ᱾ ᱤᱧᱟᱹᱜ ᱨᱩᱴᱤ ᱤᱥᱤᱱ ᱠᱚᱫᱚ ᱠᱚᱢᱯᱞᱤᱴ ᱮᱱᱟ᱾ ᱱᱤᱛᱚᱜ ᱤᱧ ᱩᱢ ᱜᱚᱫᱚᱜ ᱟᱹᱧ ᱟᱨ ᱥᱟᱯᱲᱟᱜ ᱟᱹᱧ ᱟᱨ ᱠᱚᱞᱮᱡᱽ ᱞᱟᱹᱜᱤᱫ ᱚᱰᱚᱠᱚᱜ ᱦᱩᱭᱩᱜᱼᱟ᱾ ᱩᱢ ᱠᱚ ᱥᱟᱹᱛ ᱵᱟᱲᱟ ᱠᱟᱛᱮ ᱱᱤᱛᱚᱜ ᱫᱚ ᱨᱮᱰᱤᱭᱮᱱ ᱜᱤᱭᱟᱹᱧ ᱟᱨ ᱠᱚᱯᱤ ᱠᱤᱛᱟᱹᱵ ᱠᱚ ᱡᱚᱛᱚᱣᱟᱜ ᱨᱮᱰᱤ ᱠᱟᱜ ᱟᱹᱧ, ᱴᱤᱯᱷᱤᱱ ᱵᱚᱠᱥ ᱠᱚ, ᱟᱭᱰᱮᱱᱴᱤ ᱠᱟᱨᱰ ᱠᱚ, ᱪᱟᱛᱚᱢ ᱠᱚ᱾ ᱱᱮᱛᱟᱨ ᱫᱤᱱ ᱫᱚ ᱫᱟᱜ ᱠᱚ ᱦᱤᱡᱩᱜ ᱜᱮᱭᱟ, ᱛᱚ ᱱᱤᱛᱚᱜ ᱪᱩᱨᱟᱹ ᱢᱟᱨᱟ ᱥᱟᱢᱴᱟᱣ ᱞᱮᱜᱤᱧ ᱟᱨ ᱛᱚ ᱪᱟᱞᱟᱜ ᱟᱹᱧ ᱟᱨ ᱫᱷᱤᱱᱟᱹᱝ ᱦᱮᱡ ᱠᱟᱛᱮ ᱱᱟᱦᱟᱜ ᱵᱞᱚᱜ ᱵᱮᱱᱟᱣᱟᱹᱧ ᱵᱟᱹᱠᱤ ᱫᱚ᱾ ᱱᱚᱣᱟ ᱨᱮᱢᱟ ᱥᱟᱦᱚᱵ ᱵᱟᱭ ᱥᱟᱦᱚᱵᱟ, ᱪᱮᱫ ᱠᱚᱨᱮᱧ ᱥᱟᱢᱵᱟᱣᱟ? ᱵᱮᱜᱽ ᱨᱮᱜᱮ ᱮᱥᱮ ᱜᱤᱧ ᱰᱟᱞᱟᱣ ᱠᱟᱜᱼᱟ᱾ ᱪᱟᱛᱚᱢ ᱵᱟᱝᱠᱷᱟᱱ ᱱᱮᱛᱟᱨ ᱫᱤᱱ ᱫᱚ ᱞᱚᱦᱚᱫᱟ᱾ ᱪᱟᱛᱚᱢ ᱫᱚ ᱤᱫᱤ ᱦᱩᱭᱩᱜ ᱜᱮᱭᱟ, ᱤᱧᱟᱹᱜ ᱟᱭᱰᱮᱱᱴᱤ ᱠᱟᱨᱰ ᱠᱚ᱾ ᱢᱟ ᱛᱚᱵᱮ ᱭᱳ, ᱥᱟᱹᱛ ᱮᱱᱟ, ᱤᱧ ᱫᱚ ᱚᱰᱚᱠ ᱩᱛᱟᱹᱨᱚᱜ ᱠᱟᱹᱱᱟᱹᱧ᱾ ᱥᱟᱯᱲᱟᱣ ᱥᱟᱹᱛ ᱠᱟᱛᱮ ᱚᱰᱚᱠᱚᱜ ᱠᱟᱹᱱᱟᱹᱧ, ᱛᱚᱵᱮ ᱫᱷᱤᱱᱟᱹᱝ ᱦᱮᱡ ᱠᱟᱛᱮ ᱧᱟᱯᱟᱢ ᱟᱵᱚᱱ᱾ ᱴᱷᱤᱠ ᱜᱮᱭᱟ, ᱛᱚᱵᱮ ᱱᱤᱛᱚᱜ ᱫᱚ ᱪᱟᱞᱟᱣ ᱞᱮᱱ ᱜᱤᱧ᱾ ᱱᱚᱣᱟ ᱫᱚ ᱠᱷᱟᱹᱞᱤ ᱥᱠᱩᱴᱤ ᱫᱚ ᱵᱟᱥ ᱥᱴᱚᱯ ᱦᱟᱹᱵᱤᱡ ᱜᱤᱧ ᱤᱫᱤᱭᱟ, ᱟᱨ ᱦᱟᱱᱛᱮ ᱫᱚ ᱦᱟᱸᱜ ᱵᱟᱥ ᱛᱤᱧ ᱪᱟᱞᱟᱣ ᱜᱚᱫᱚᱜᱼᱟ᱾ ᱡᱷᱟᱹᱞᱤ ᱮᱱ ᱛᱤᱧᱟ ᱥᱟᱹᱲᱤ᱾ ᱦᱳᱭ, ᱚᱱᱮ ᱚᱸᱰᱮ᱾ ᱟᱨ ᱠᱮᱱᱰᱨᱚᱝ ᱚᱠᱟ ᱠᱚᱨᱮ ᱦᱟᱹᱨᱤᱡᱚᱜ ᱠᱟᱱᱟ? ᱱᱤᱛᱚᱜ ᱥᱮᱴᱮᱨ ᱮᱱᱟᱹᱧ ᱢᱮᱱ ᱨᱳᱰ ᱟᱨ ᱵᱟᱥ ᱟᱹᱣᱨᱤᱧ ᱧᱟᱢᱟ᱾ ᱱᱤᱛᱚᱜ ᱨᱳᱰ ᱨᱮ, ᱨᱳᱰ ᱫᱷᱟᱨᱮ ᱨᱮ ᱛᱟᱺᱜᱤ ᱠᱟᱜ ᱟᱹᱧ᱾ ᱟᱨ ᱛᱟᱭᱱᱚᱢ ᱥᱮᱫ ᱨᱮ ᱵᱩᱨᱩ ᱟᱹᱰᱤ ᱪᱮᱦᱨᱟ ᱧᱮᱞᱚᱜ ᱠᱟᱱᱟ, ᱦᱟᱹᱨᱭᱟᱹᱲ ᱜᱮ᱾ ᱛᱮᱦᱮᱧᱟᱜ ᱣᱮᱫᱟᱨ ᱟᱹᱰᱤ ᱪᱚᱨᱚᱠ ᱧᱮᱞᱚᱜ ᱠᱟᱱᱟ᱾ ᱱᱤᱛᱚᱜ ᱫᱚ ᱤᱧ ᱠᱚᱞᱮᱡᱽ ᱤᱧ ᱥᱮᱴᱮᱨ ᱮᱱᱟ ᱟᱨ ᱤᱧ ᱮᱠᱞᱟ ᱜᱤᱭᱟᱹᱧ ᱛᱮᱦᱮᱧ ᱫᱚ, ᱜᱷᱟᱹᱲᱤᱠ ᱧᱚᱜ ᱟᱠᱟᱱᱟᱹᱧ ᱵᱞᱚᱜ ᱠᱚ ᱵᱮᱱᱟᱣ ᱵᱟᱲᱟ ᱛᱮᱜᱮ᱾ ᱟᱨ ᱛᱟᱭᱱᱚᱢ ᱧᱚᱜ ᱠᱟᱜ ᱠᱷᱟᱱ ᱠᱟᱹᱴᱤᱡ ᱵᱚᱛᱚᱨ ᱜᱮ ᱵᱩᱡᱷᱟᱹᱜᱼᱟ᱾ ᱠᱞᱟᱥ ᱠᱚ ᱯᱟᱞᱮ ᱮᱦᱚᱵ ᱡᱟᱦᱟᱱ ᱟᱠᱟᱱᱟ ᱱᱟᱦᱟᱜ, ᱤᱧ ᱜᱮ ᱛᱟᱭᱱᱚᱢ ᱟᱠᱟᱱᱟᱹᱧ᱾ ᱛᱚ ᱱᱤᱛᱚᱜ ᱠᱞᱟᱥ ᱨᱩᱢ ᱤᱧ ᱥᱮᱴᱮᱨ ᱞᱮᱱ ᱜᱮ᱾ ᱥᱟᱹᱜᱩᱱ ᱥᱤᱸᱜᱟᱹᱲ ᱜᱟᱛᱮ ᱠᱚ, ᱱᱤᱛᱚᱜ ᱫᱚ ᱤᱧ ᱠᱚᱞᱮᱡᱽ ᱠᱷᱚᱱᱤᱧ ᱨᱩᱣᱟᱹᱲ ᱦᱮᱡ ᱟᱠᱟᱱᱟ ᱟᱨ ᱰᱨᱮᱥ ᱠᱚᱫᱚ ᱟᱹᱣᱨᱤᱧ ᱛᱩᱫᱟ᱾ ᱟᱨ ᱜᱚᱥᱚ ᱜᱚᱥᱚ ᱜᱮ ᱧᱮᱞᱚᱜ ᱠᱟᱹᱱᱟᱹᱧ ᱥᱮᱛᱟᱜ ᱠᱷᱚᱱ ᱟᱹᱭᱩᱵ ᱵᱮᱲᱟ ᱦᱟᱹᱵᱤᱡ᱾ ᱟᱨ ᱛᱮᱦᱮᱧ ᱢᱟ ᱞᱟᱹᱭ ᱟᱞᱮ ᱠᱟᱱᱟ ᱠᱚ ᱠᱤ ᱯᱷᱟᱥᱴ ᱥᱮᱢᱮᱥᱴᱟᱨ ᱨᱮᱢᱟ ᱡᱟᱹᱥᱛᱤ ᱴᱟᱭᱤᱢ ᱧᱟᱢ ᱞᱮᱜᱼᱟ ᱞᱮ ᱛᱟᱦᱮᱸᱫ, ᱠᱚᱢ ᱥᱮ ᱠᱚᱢ 6-7 ᱢᱟᱹᱦᱱᱟᱹ ᱫᱚ ᱦᱩᱭ ᱞᱮᱱ ᱜᱮᱭᱟ᱾ ᱟᱨ ᱱᱟᱦᱟᱜ ᱥᱮᱠᱮᱱᱰ ᱥᱮᱢᱮᱥᱴᱟᱨ ᱨᱮᱫᱚ 3 ᱢᱟᱹᱦᱱᱟᱹ ᱜᱮ ᱴᱟᱭᱤᱢ ᱧᱟᱢᱚᱜᱼᱟ᱾ ᱟᱨ ᱚᱱᱟ ᱨᱮᱦᱚᱸ 1 ᱢᱟᱹᱦᱱᱟᱹ ᱫᱚ ᱱᱟᱦᱟᱜ ᱥᱠᱩᱞ ᱚᱵᱡᱟᱨᱵᱷᱮᱥᱚᱱ ᱞᱟᱹᱜᱤᱫ ᱱᱟᱦᱟᱜ ᱪᱟᱞᱟᱜ ᱦᱩᱭᱩᱜᱼᱟ᱾ ᱟᱨ 2 ᱢᱟᱹᱦᱱᱟᱹ ᱜᱮ ᱠᱞᱟᱥ ᱠᱚ ᱦᱩᱭᱩᱜᱼᱟ ᱱᱟᱦᱟᱜ ᱠᱚᱞᱮᱡᱽ ᱨᱮ᱾ ᱛᱚ ᱟᱹᱰᱤ ᱠᱚᱢ ᱥᱚᱢᱚᱭ ᱧᱟᱢᱚᱜᱼᱟ, ᱚᱱᱟ ᱪᱤᱠᱟᱹ ᱤᱧ ᱞᱚᱜᱚᱱ ᱞᱚᱜᱚᱱ ᱵᱞᱚᱜ ᱠᱚᱫᱚ ᱵᱟᱹᱧ ᱵᱮᱱᱟᱣ ᱫᱟᱲᱮᱭᱟᱜ ᱜᱮᱭᱟ᱾ ᱟᱨ ᱦᱮᱡ ᱠᱟᱛᱮ ᱱᱚᱜᱼᱚᱭ ᱰᱨᱮᱥ ᱠᱚᱦᱚᱸ ᱟᱹᱣᱨᱤᱧ ᱛᱩᱫᱟ᱾ ᱱᱤᱛᱚᱜ ᱫᱚ ᱰᱨᱮᱥ ᱠᱚ ᱛᱩᱫᱟᱹᱧ ᱟᱨ ᱤᱱᱟᱹ ᱛᱟᱨᱯᱚᱨᱮ ᱠᱟᱹᱴᱤᱡ ᱤᱧ ᱡᱤᱨᱟᱹᱣ ᱧᱚᱜᱚᱜᱼᱟ᱾ ᱟᱨ ᱡᱤᱨᱟᱹᱣ ᱠᱟᱛᱮᱱ ᱟᱨ ᱤᱱᱟᱹ ᱛᱟᱨᱯᱚᱨᱮ ᱧᱮᱞ ᱦᱩᱭᱩᱜ ᱠᱟᱱᱟ ᱱᱟᱦᱟᱜ ᱪᱮᱫ ᱠᱚ ᱪᱤᱠᱟᱹ ᱦᱩᱭᱩᱜᱼᱟ᱾ ᱛᱚ ᱴᱷᱤᱠ ᱜᱮᱭᱟ, ᱟᱨ ᱵᱟᱫᱽ ᱨᱮ ᱧᱟᱯᱟᱢ ᱠᱟᱱᱟ ᱵᱚᱱ ᱱᱟᱦᱟᱜ᱾ ᱪᱮᱫ ᱦᱩᱭᱩᱜ ᱠᱟᱱᱟ? ᱪᱮᱫ ᱪᱚ ᱦᱩᱭᱩᱜ ᱠᱟᱱ? নগর পরিক্রমায় বেরিয়েছেন জন্মাষ্টমী উপলক্ষে এই শিমুলডাঙ্গা। ওই জন্য গোবিন্দ সেবার উদ্দেশ্যে কিছু চাল, টাকা পয়সা, কিছু দান সাহায্য করছে। ᱩᱭᱦᱟᱹᱨ ᱞᱮᱫᱟᱹᱧ ᱛᱟᱦᱮᱸᱫ ᱱᱤᱛᱚᱜ ᱠᱤᱪᱷᱩ ᱜᱷᱟᱹᱲᱤᱡ ᱨᱮᱥᱴ ᱠᱤᱭᱟᱹᱧ ᱦᱩᱱᱟᱹᱝ, ᱢᱮᱱᱠᱷᱟᱱ ᱵᱟᱝ, ᱢᱤᱫᱴᱟᱝ ᱠᱟᱹᱢᱤ ᱩᱭᱦᱟᱹᱨ ᱠᱮᱜᱼᱟᱹᱧ, ᱢᱟᱨᱠᱮᱴ ᱪᱟᱞᱟᱣ ᱦᱩᱭᱩᱜᱼᱟ ᱱᱤᱛᱚᱝ᱾ ᱠᱤᱪᱷᱩ ᱫᱤᱱ ᱢᱟᱲᱟᱝ ᱮᱠᱡᱟᱢ ᱦᱩᱭ ᱞᱮᱱᱟ ᱛᱟᱦᱮᱸᱫ, ᱟᱫᱚ ᱚᱱᱟᱨᱮ PPT, ᱢᱟᱱᱮ ᱯᱮᱯᱟᱨ ᱯᱨᱮᱡᱮᱱᱴᱮᱥᱚᱱ ᱛᱟᱦᱮᱸ ᱞᱮᱱᱟ ᱛᱟᱦᱮᱸᱫ ᱛᱟᱞᱮ ᱚᱱᱟ ᱴᱚᱯᱤᱠ ᱮᱥᱟᱭᱤᱱᱢᱮᱱᱴ ᱨᱮ, ᱟᱫᱚ ᱚᱱᱟ ᱨᱮᱱᱟᱜ ᱠᱮᱥᱮᱴ ᱵᱟᱹᱧ ᱡᱚᱢᱟ ᱟᱠᱟᱫᱼᱟ᱾ ᱮᱱᱠᱷᱟᱱ CD cassette ᱦᱟᱛᱟᱣ ᱠᱟᱛᱮᱱ ᱚᱱᱟ ᱤᱧᱟᱹᱜ ᱴᱚᱯᱤᱠ ᱱᱟᱦᱟᱜ ᱚᱱᱟ ᱯᱮᱥᱴ ᱦᱚᱪᱚ ᱦᱩᱭᱩᱜᱼᱟ, ᱟᱨ ᱜᱟᱯᱟ ᱠᱚᱞᱮᱡᱽ ᱤᱧ ᱤᱫᱤ ᱛᱟᱨᱟ ᱠᱟᱜᱼᱟ᱾ ᱟᱫᱚ ᱚᱱᱟ ᱵᱟᱠᱷᱨᱟ ᱜᱮ ᱱᱤᱛᱚᱜ ᱤᱧ ᱥᱟᱯᱲᱟᱣ ᱵᱟᱲᱟ ᱜᱚᱫᱚᱜ ᱠᱟᱱᱟ ᱟᱨᱤᱧ ᱪᱟᱞᱟᱣ ᱜᱚᱫᱚᱜᱼᱟ᱾ ᱦᱚᱨᱚᱵᱚᱨᱚ᱾ ᱴᱟᱣᱩᱱ ᱠᱷᱚᱡᱟᱜ ᱱᱟᱥᱮᱱᱟᱜ ᱟᱹᱛᱩ ᱵᱟᱦᱨᱮ ᱜᱮᱭᱟ ᱥᱮ, ᱮᱱᱠᱷᱟᱱ ᱦᱤᱡᱩᱜ ᱛᱮ ᱱᱟᱦᱟᱜ ᱟᱹᱭᱩᱵᱚᱜᱼᱟ, ᱚᱱᱟ ᱞᱟᱹᱜᱤᱫ ᱟᱫᱚ ᱞᱟᱜᱮ ᱞᱟᱜᱮ ᱥᱟᱯᱲᱟᱣ ᱵᱟᱲᱟ ᱜᱚᱫᱚᱜ ᱠᱟᱹᱱᱟᱹᱧ᱾ ᱥᱩᱱᱩᱢ 100 ᱟᱨ ᱚᱱᱟ 240 ᱟᱨ 70 ᱴᱟᱠᱟ ᱤᱭᱟᱹ ᱛᱟᱵᱮᱱ᱾ ᱵᱤᱴᱤ ᱪᱮᱫ ᱠᱤᱞᱤᱯ ᱠᱚ ᱚᱱᱟ ᱠᱚᱨᱮ ᱞᱮᱲᱮ ᱪᱷᱮᱲᱮ ᱟᱠᱟᱫᱼᱟᱭ᱾ ᱥᱩᱱᱩᱢ ᱯᱮᱨᱮᱡ ᱢᱮ, ᱛᱟᱵᱮᱱ ᱟᱨ 40, ᱦᱳᱭ᱾ ᱥᱟᱯᱲᱟᱣ ᱠᱚᱫᱚ ᱥᱟᱹᱛ ᱮᱱᱟᱹᱧ, ᱟᱨ ᱧᱮᱞ ᱧᱮᱞ ᱛᱮᱜᱮ ᱱᱟᱦᱟᱜ ᱦᱟᱱᱟ ᱱᱚᱣᱟ ᱠᱤᱨᱤᱧ ᱵᱟᱲᱟ ᱛᱮ ᱱᱟᱦᱟᱜ ᱟᱹᱭᱩᱵ ᱵᱟᱲᱟ ᱜᱚᱫᱚᱜᱼᱟ᱾ ᱟᱨ ᱮᱠᱞᱟ ᱜᱮ ᱪᱟᱞᱟᱜ ᱠᱟᱹᱱᱟᱹᱧ, ᱮᱱᱠᱷᱟᱱ ᱫᱚ ᱱᱤᱛᱚᱜ ᱪᱟᱞᱟᱣ ᱜᱚᱫ ᱞᱮᱱ ᱜᱤᱧ, ᱟᱨ ᱱᱟᱦᱟᱜ ᱥᱚᱸᱜᱮ ᱦᱟᱛᱟᱣ ᱵᱟᱲᱟ ᱜᱚᱫ ᱠᱟᱛᱮᱫ ᱦᱮᱡ ᱦᱩᱭᱩᱜᱼᱟ᱾ ᱱᱚᱣᱟ ᱠᱚ ᱦᱚᱨᱚ ᱦᱚᱨᱚ ᱛᱮ ᱞᱟᱜᱟᱣ ᱦᱚᱸ ᱵᱟᱹᱧ ᱞᱟᱜᱟᱣ ᱠᱟᱜᱼᱟ᱾ Hold me close till I get up. Time is barely on our side. I don't wanna waste what's left. The storms we chase are leading us, and love is all we'll ever trust. Yeah, no, I don't wanna waste what's left. And on we'll go through the wastelands, through the highways, till my shadow turns to sun rays. And on and on. ᱱᱤᱛᱚᱜ ᱫᱚ ᱤᱧ ᱢᱟᱨᱠᱮᱴ ᱤᱧ ᱥᱮᱴᱮᱨ ᱮᱱᱟ, ᱥᱟᱠᱪᱤ ᱢᱟᱨᱠᱮᱴ᱾ ᱟᱨ ᱛᱮᱦᱮᱧ ᱫᱚ ᱢᱚᱝᱜᱚᱞᱵᱟᱨ ᱠᱟᱱᱟ, ᱦᱤᱲᱤᱧ ᱟᱠᱟᱫ ᱟᱹᱧ, ᱟᱹᱰᱤ ᱡᱟᱹᱥᱛᱤ ᱜᱮ ᱵᱷᱤᱲ ᱜᱮᱭᱟ᱾ ᱟᱨ ᱱᱚᱰᱮ ᱜᱮ ᱵᱩᱠ ᱥᱴᱚᱞ ᱨᱮ ᱦᱟᱛᱟᱣ ᱨᱮᱱᱟᱜ ᱢᱮᱱᱟᱜᱼᱟ ᱱᱟᱦᱟᱜ᱾ क्या हो गया क्या? इधर देखिए। ᱱᱚᱰᱮ ᱫᱚ ᱤᱧ ᱪᱟᱣᱢᱤᱱᱤᱧ ᱵᱮᱱᱟᱣ ᱦᱚᱪᱚᱭᱮᱫᱼᱟ ᱟᱨ ᱮᱜᱽᱨᱳᱞ᱾ ᱟᱨ ᱱᱚᱣᱟ ᱦᱩᱭᱩᱜ ᱠᱟᱱᱟ ᱰᱤᱢᱱᱟ ᱪᱚᱠ᱾ ᱟᱨ ᱟᱹᱭᱩᱵ ᱵᱮᱲᱟ ᱦᱟᱸᱜ ᱱᱟᱡᱟᱨᱟ ᱱᱚᱜᱼᱚ ᱱᱚᱝᱠᱟ, ᱟᱹᱭᱩᱵ ᱡᱚᱠᱷᱚᱱ ᱱᱟᱥᱮᱱᱟᱜ ᱧᱩᱦᱩᱢ ᱧᱚᱜᱚᱜ ᱠᱟᱱᱟ ᱱᱟᱦᱟᱜ᱾ ᱟᱨ ᱱᱤᱛᱚᱜᱟᱜ ᱰᱤᱢᱱᱟ ᱨᱮᱱᱟᱜ ᱱᱟᱡᱟᱨᱟ ᱱᱚᱜᱼᱚ ᱱᱚᱝᱠᱟ ᱧᱮᱞᱚᱜ ᱠᱟᱱᱟ᱾ ᱢᱟᱨᱠᱮᱴ ᱠᱷᱚᱱᱟᱜ ᱤᱧ ᱦᱮᱡ ᱮᱱᱟ ᱟᱨ ᱤᱧ ᱦᱤᱡᱩᱜ ᱛᱮᱜᱮ ᱟᱹᱭᱩᱵ ᱧᱩᱦᱩᱢ ᱮᱱᱟ᱾ ᱟᱨ ᱛᱟᱭᱱᱚᱢ ᱥᱮᱫ ᱧᱮᱞ ᱫᱟᱲᱮᱭᱟᱜ ᱯᱮ, ᱠᱟᱹᱴᱤᱡ ᱧᱩᱛ ᱧᱩᱛ ᱜᱮ ᱧᱮᱞᱚᱜ ᱠᱟᱱᱟ ᱟᱨ ᱵᱟᱹᱛᱤ ᱠᱚᱦᱚᱸ ᱤᱬᱤᱡ ᱟᱠᱟᱱᱟ᱾ ᱟᱨ ᱱᱤᱛᱚᱜ ᱪᱟᱨᱡᱟᱨ ᱞᱟᱭᱤᱴ ᱜᱮ ᱪᱟᱨᱡᱽ ᱥᱟᱨᱮᱡ ᱟᱠᱟᱱᱟ ᱚᱱᱟ ᱵᱟᱞᱵ ᱨᱮ, ᱚᱱᱟ ᱛᱮᱜᱮ ᱠᱟᱹᱴᱤᱡ ᱜᱟᱱ ᱱᱟᱥᱮᱱᱟᱜ ᱢᱟᱨᱥᱟᱞ ᱧᱚᱜ ᱟᱠᱟᱱᱟ᱾ ᱟᱨ ᱥᱟᱢᱟᱱ ᱠᱚ ᱦᱟᱛᱟᱣ ᱵᱟᱲᱟ ᱛᱮ ᱠᱟᱹᱴᱤᱡ ᱜᱷᱟᱹᱲᱤᱠ ᱮᱱᱟ ᱟᱨ ᱠᱟᱹᱢᱤ ᱠᱚᱦᱚᱸ ᱥᱟᱹᱛ ᱮᱱᱟ᱾ ᱟᱨ ᱢᱟ ᱭᱳ, ᱚᱰᱚᱠ ᱛᱟᱞᱟᱝ ᱢᱮ᱾ ᱱᱚᱣᱟ ᱫᱚ ᱩᱫ ᱠᱟᱱᱟ᱾ ᱩᱫ ᱛᱟᱞᱟᱝ ᱩᱛᱩᱭ ᱢᱮ ᱱᱟᱦᱟᱜ, ᱦᱮᱸ ᱥᱮ? ᱟᱹᱰᱤ ᱥᱤᱵᱤᱞᱟ ᱫᱟᱠᱟ ᱥᱟᱞᱟᱜ᱾ ᱟᱹᱰᱤ ᱥᱤᱵᱤᱞᱟ᱾ ᱢᱟᱲᱟᱝ ᱫᱚ ᱤᱧ ᱫᱚ ᱵᱟᱹᱧ ᱵᱟᱲᱟᱭ ᱛᱟᱦᱮᱸᱫ, ᱟᱭᱳ ᱜᱮ ᱱᱚᱝᱠᱟᱱᱟᱜ ᱩᱫ ᱟᱹᱜᱩ ᱟᱹᱜᱩ ᱛᱮ ᱩᱛᱩᱭᱟᱭ, ᱟᱫᱚ ᱟᱹᱰᱤ ᱥᱤᱵᱤᱞᱟ, ᱚᱱᱟᱛᱮ ᱛᱮᱦᱮᱧ ᱟᱹᱜᱩ ᱛᱚᱨᱟ ᱠᱮᱜᱼᱟ᱾ ᱵᱤᱞᱟᱹᱛᱤ ᱦᱟᱛᱟᱣ ᱴᱷᱮᱱᱤᱧ ᱧᱮᱞ ᱧᱟᱢ ᱠᱮᱜᱼᱟ᱾ ᱟᱫᱚ ᱠᱚ ᱵᱮᱱᱟᱣ ᱟᱠᱚ᱾ ᱱᱚᱣᱟ ᱫᱚ ᱡᱚᱢᱟᱜ ᱠᱟᱱᱟ, ᱚᱱᱟ ᱫᱚ ᱵᱟᱵᱟ ᱞᱟᱹᱜᱤᱫ, ᱵᱟᱵᱟ ᱞᱟᱹᱜᱤᱫ ᱜᱮ᱾ ᱚᱰᱚᱠ ᱢᱮ, ᱚᱰᱚᱠ ᱢᱮ᱾ ᱱᱚᱣᱟ ᱨᱮᱫᱚ ᱟᱯᱮᱞ ᱠᱟᱱᱟ, ᱦᱚᱨᱞᱤᱠᱥ ᱟᱨ ᱛᱟᱵᱮᱱ᱾ ᱱᱤᱝᱠᱟᱹᱱᱟᱜ ᱛᱤᱱᱟᱹᱜ ᱠᱟᱛᱮ ᱠᱚ ᱮᱢᱟᱢᱟ, ᱞᱟᱹᱭ ᱢᱮᱥᱮ, ᱩᱱᱟᱹᱜ ᱫᱤᱱ? ᱦᱳᱭ, ᱦᱳᱭ, ᱱᱤᱭᱟᱹ ᱦᱚᱸ ᱤᱱᱟᱹᱜ ᱠᱟᱛᱮ ᱜᱮ᱾ ᱟᱨ ᱱᱤᱭᱟᱹ ᱠᱷᱚᱱ ᱠᱮᱴᱮᱡ ᱛᱟᱵᱮᱱ ᱢᱮᱱᱟᱜᱼᱟ, ᱦᱮᱸ ᱥᱮ? ᱱᱤᱭᱟᱹ ᱠᱷᱚᱱ ᱠᱮᱴᱮᱡ ᱛᱟᱵᱮᱱ ᱢᱮᱱᱟᱜᱼᱟ, ᱚᱱᱟ ᱫᱚ ᱯᱟᱹᱠᱤᱴ ᱫᱚ ᱦᱩᱰᱤᱧ ᱜᱮᱭᱟ, ᱱᱤᱱᱟᱹᱜ ᱜᱟᱱ᱾ ᱚᱱᱟ ᱫᱚ 45-46 ᱨᱩᱯᱤᱭᱟ᱾ ᱟᱫᱚ ᱚᱱᱟ ᱫᱚ ᱠᱮᱴᱮᱡ ᱫᱷᱟᱨᱟ ᱜᱮᱭᱟ, ᱱᱚᱣᱟ ᱫᱚ ᱟᱫᱚ ᱞᱟᱹᱵᱤᱫ ᱜᱮᱭᱟ᱾ ᱟᱫᱚᱧ ᱢᱮᱱᱟ ᱥᱟᱯᱷᱟ ᱜᱮ ᱠᱷᱟᱱ ᱱᱚᱣᱟ ᱨᱮᱦᱚᱸᱧ ᱤᱫᱤ ᱛᱚᱨᱟᱭᱟ ᱛᱮᱦᱮᱧ ᱫᱚ᱾ ᱵᱟᱝ, ᱦᱟᱱᱟ ᱫᱚ ᱵᱟᱝ, ᱛᱮᱦᱮᱧ ᱧᱟᱢ ᱞᱮᱜᱼᱟ ᱞᱤᱧ ᱛᱟᱦᱮᱸᱫ᱾ ᱦᱩᱭᱱᱟ, ᱪᱟᱵᱟᱭᱮᱱᱟ᱾ ᱟᱨ ᱱᱮ, ᱱᱚᱣᱟᱴᱟᱜ ᱨᱮ ᱟᱢᱟᱜ ᱡᱚᱢᱟᱜ ᱢᱮᱱᱟᱜᱼᱟ, ᱟᱨ ᱤᱧᱟᱹᱜ ᱦᱚᱸ ᱢᱮᱱᱟᱜᱼᱟ ᱚᱱᱟᱨᱮ᱾ ᱨᱟᱲᱟᱭ ᱢᱮ, ᱨᱟᱲᱟᱭ ᱢᱮ, ᱟᱨ ᱱᱚᱣᱟ ᱯᱞᱮᱴ ᱨᱮ ᱫᱚᱦᱚᱭ ᱢᱮ᱾ ᱚᱠᱟᱴᱟᱜ ᱮᱢ ᱡᱚᱢᱟ, ᱞᱟᱹᱭ ᱢᱮ? ᱟᱢ ᱫᱚ ᱪᱟᱣᱢᱤᱱ ᱡᱚᱢ ᱛᱟᱞᱟᱝ ᱢᱮ᱾ ᱦᱳᱭ, ᱟᱨ ᱵᱟᱵᱟ ᱫᱚ ᱵᱟᱭ ᱡᱚᱢᱟ, ᱩᱱᱤ ᱞᱟᱹᱜᱤᱫ ᱫᱚ ᱱᱚᱜᱼᱚ ᱱᱚᱣᱟ ᱢᱤᱠᱥᱪᱟᱨ ᱢᱮᱱᱟᱜᱼᱟ ᱟᱨ ᱪᱤᱯᱥ᱾ ᱵᱟᱵᱟ ᱫᱚ ᱵᱟᱭ ᱡᱚᱢᱟ ᱚᱱᱟ ᱠᱚᱫᱚ᱾ ᱟᱨ ᱡᱷᱟᱞ ᱦᱚᱸ ᱡᱟᱹᱥᱛᱤ ᱵᱟᱭ ᱠᱩᱥᱤᱭᱟᱜ ᱠᱟᱱᱟ, ᱚᱱᱟᱛᱮ ᱦᱟᱞᱠᱟ ᱡᱷᱟᱞ ᱮᱢ ᱠᱟᱛᱮᱧ ᱵᱮᱱᱟᱣ ᱦᱚᱪᱚ ᱠᱟᱫᱮᱭᱟ᱾ ᱩᱭᱦᱟᱹᱨᱮᱜ ᱟᱹᱧ ᱛᱟᱦᱮᱸᱫ, ᱛᱮᱦᱮᱧ ᱫᱚ ᱯᱟᱞᱮ ᱥᱳᱢᱵᱟᱨ ᱠᱟᱱᱟ, ᱟᱨ ᱢᱟᱨᱠᱮᱴ ᱪᱟᱞᱟᱣ ᱠᱟᱛᱮ ᱵᱟᱲᱟᱭ ᱠᱮᱜ ᱟᱹᱧ ᱛᱮᱦᱮᱧ ᱢᱚᱝᱜᱚᱞᱵᱟᱨ ᱠᱟᱱᱟ᱾ ᱟᱨ ᱢᱚᱝᱜᱚᱞᱵᱟᱨ ᱫᱤᱱ ᱫᱚ ᱟᱞᱮ ᱱᱚᱰᱮ ᱡᱟᱢᱥᱮᱫᱽᱯᱩᱨ ᱨᱮ ᱥᱟᱠᱪᱤ ᱢᱟᱨᱠᱮᱴ ᱟᱹᱰᱤ ᱡᱟᱹᱥᱛᱤ ᱜᱮ ᱵᱷᱤᱲ ᱛᱟᱦᱮᱱᱟ, ᱦᱟᱴ ᱞᱟᱜᱟᱜᱼᱟ᱾ ᱟᱨ ᱡᱟᱦᱟᱸ ᱠᱟᱛᱮ ᱠᱟᱹᱢᱤ ᱠᱚ ᱦᱩᱭ ᱥᱟᱹᱛ ᱮᱱᱟ ᱟᱨ ᱦᱮᱡ ᱮᱱᱟᱹᱧ, ᱞᱟᱸᱜᱟ ᱪᱟᱵᱟᱭᱮᱱᱟᱹᱧ᱾ ᱱᱤᱛᱚᱜ ᱫᱚ ᱟᱭᱳ ᱱᱟᱦᱟᱜ ᱤᱥᱤᱱ ᱟᱠᱟᱫᱼᱟᱭ, ᱱᱤᱛ ᱫᱚ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ᱾ ᱟᱨᱦᱚᱸ ᱜᱟᱯᱟ ᱥᱮᱛᱟᱜ ᱠᱷᱟᱱ ᱠᱞᱟᱥ ᱪᱟᱞᱟᱜ ᱦᱩᱭᱩᱜᱼᱟ ᱠᱚᱞᱮᱡᱽ᱾ ᱛᱚ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜ ᱟᱹᱧ, ᱟᱨ ᱵᱷᱤᱰᱤᱭᱳ ᱧᱮᱞ ᱞᱟᱹᱜᱤᱫ ᱟᱹᱰᱤ ᱟᱭᱢᱟ ᱥᱟᱨᱦᱟᱣ ᱜᱮ᱾ ᱟᱨᱦᱚᱸ ᱧᱟᱯᱟᱢ ᱟᱵᱚᱱ ᱱᱚᱝᱠᱟ ᱜᱮ ᱫᱚᱥᱟᱨ ᱵᱞᱚᱜ ᱨᱮ᱾